ᱠᱟᱹᱦᱱᱤ ᱛᱟᱞᱟᱛᱮ ᱥᱮᱫᱟᱭ ᱦᱟᱯᱲᱟᱢ ᱠᱚᱣᱟᱜ ᱠᱟᱛᱷᱟ, ᱥᱟᱶᱛᱟ ᱥᱚᱢᱟᱡᱽ, ᱞᱟᱭᱼᱞᱟᱠᱪᱟᱨ, ᱟᱹᱨᱤᱪᱟᱹᱞᱤ ᱠᱚᱨᱮᱱᱟᱜ ᱠᱟᱛᱷᱟ ᱱᱤᱛ ᱦᱟᱹᱵᱤᱡ ᱛᱮᱦᱚᱸ ᱵᱟᱰᱟᱭᱚᱜ ᱛᱟᱵᱚᱱᱟ᱾ ᱟᱵᱚ ᱥᱟᱱᱛᱟᱲᱟᱜ ᱠᱟᱹᱦᱱᱤ ᱞᱮᱠᱟᱛᱮ ᱫᱷᱟᱹᱨᱛᱤ ᱥᱤᱨᱡᱚᱱ ᱨᱮᱭᱟᱜ ᱯᱟᱹᱦᱤᱞ ᱠᱟᱛᱷᱟ ᱟᱨ ᱦᱟᱸᱥ ᱦᱟᱹᱥᱤᱞ ᱪᱮᱬᱮ ᱠᱤᱱᱟᱜ ᱠᱟᱛᱷᱟ ᱫᱮᱞᱟ ᱟᱸᱡᱚᱢ ᱥᱟᱸᱜᱮ ᱠᱟᱜ ᱞᱮᱜᱮ ᱵᱚᱱ᱾ ᱟᱹᱰᱤ ᱟᱹᱰᱤ ᱡᱩᱜᱽ ᱢᱟᱲᱟᱝ ᱮᱛᱚᱦᱚᱵ ᱨᱮᱫᱚ ᱮᱠᱮᱱ ᱫᱟᱜ ᱟᱨ ᱫᱟᱜ ᱜᱮ ᱛᱟᱦᱮᱸ ᱠᱟᱱᱟ, ᱟᱨ ᱫᱟᱜ ᱞᱟᱛᱟᱨ ᱨᱮ ᱦᱟᱥᱟ ᱛᱟᱦᱮᱸ ᱠᱟᱱᱟ᱾ ᱱᱚᱣᱟ ᱢᱚᱧᱪᱚᱯᱩᱨᱤ ᱦᱚᱸ ᱡᱚᱞᱟᱠᱟᱨ ᱫᱟᱜ ᱞᱟᱛᱟᱨ ᱨᱮ ᱛᱟᱦᱮᱸ ᱠᱟᱱᱟ᱾ ᱨᱚᱦᱚᱲ ᱚᱛ ᱫᱚ ᱵᱟᱝ ᱛᱟᱦᱮᱸ ᱠᱟᱱᱟ᱾ ᱩᱱ ᱫᱚ ᱴᱷᱟᱹᱠᱩᱨ ᱟᱨ ᱴᱷᱟᱹᱠᱨᱟᱹᱱ ᱫᱤᱱᱟᱹᱢ ᱜᱮ ᱱᱚᱣᱟ ᱢᱚᱧᱪᱚᱯᱩᱨᱤ ᱛᱮ ᱛᱩᱯᱩᱱ ᱠᱤᱱ ᱟᱬᱜᱚᱱ ᱠᱟᱱ ᱛᱟᱦᱮᱸᱫ᱾ ᱛᱩᱯᱩᱱ ᱡᱚᱠᱷᱟᱡ ᱴᱷᱟᱹᱠᱩᱨ ᱢᱤᱫ ᱢᱤᱫ ᱛᱮ ᱫᱟᱜ ᱨᱮᱱ ᱡᱟᱱᱣᱟ ᱠᱚ, ᱡᱮᱞᱮᱠᱟ ᱠᱟᱴᱠᱚᱢ, ᱢᱟᱸᱜᱟᱲ, ᱛᱟᱭᱟᱱ, ᱨᱟᱜᱷᱚᱵ ᱵᱳᱣᱟᱲ, ᱥᱚᱞᱮ ᱤᱪᱟᱹᱜ, ᱞᱮᱸᱰᱮᱫ, ᱦᱚᱨᱚ ᱮᱢᱟᱱ ᱛᱮᱱ ᱠᱚᱭ ᱵᱮᱱᱟᱣ ᱠᱮᱫ ᱠᱚᱣᱟ᱾ ᱤᱱᱟᱹ ᱛᱟᱭᱚᱢ ᱴᱷᱟᱹᱠᱩᱨ ᱦᱟᱥᱟ ᱨᱮᱱ ᱢᱟᱱᱣᱟ ᱵᱮᱱᱟᱣ ᱠᱟᱛᱮ ᱡᱤᱣᱤᱭᱮ ᱮᱢᱟ ᱠᱤᱱ ᱡᱚᱠᱷᱟᱡ ᱪᱚᱴ ᱠᱷᱚᱱ ᱥᱤᱧ ᱥᱟᱫᱚᱢ ᱟᱬᱜᱚ ᱠᱟᱛᱮᱭ ᱞᱮᱵᱮᱫ ᱜᱮᱡᱮᱨ ᱚᱴᱚ ᱠᱟᱫ ᱠᱤᱱᱟ᱾ ᱴᱷᱟᱹᱠᱩᱨᱟᱜ ᱚᱱᱟᱛᱮ ᱟᱹᱰᱤ ᱢᱚᱱ ᱫᱩᱠ ᱞᱮᱱ ᱛᱟᱭᱟ᱾ ᱤᱱᱟᱹ ᱛᱟᱭᱚᱢ ᱴᱷᱟᱹᱠᱩᱨ ᱟᱭᱟᱜ ᱠᱚᱲᱟᱢ ᱢᱟᱹᱭᱞᱟᱹ ᱯᱩᱴᱩᱨ ᱡᱟᱣᱨᱟ ᱠᱟᱛᱮ ᱚᱱᱟ ᱢᱟᱹᱭᱞᱟᱹ ᱛᱮ ᱵᱟᱨᱭᱟ ᱪᱮᱬᱮᱭ ᱵᱮᱱᱟᱣ ᱠᱮᱫ ᱠᱤᱱᱟ᱾ ᱠᱚᱲᱟᱢ ᱪᱮᱛᱟᱱ ᱦᱟᱹᱥᱞᱤ ᱡᱟᱝ ᱴᱷᱮᱱᱟᱜ ᱢᱟᱹᱭᱞᱟᱹ ᱛᱮᱭ ᱵᱮᱱᱟᱣ ᱠᱮᱫ ᱠᱤᱱ ᱛᱮ ᱦᱟᱸᱥ ᱟᱨ ᱦᱟᱹᱥᱤᱞᱮ ᱧᱩᱛᱩᱢ ᱠᱮᱫ ᱠᱤᱱᱟ᱾ ᱢᱤᱫᱴᱟᱝ ᱫᱚ ᱮᱸᱜᱟ ᱟᱨ ᱢᱤᱫᱴᱟᱝ ᱫᱚ ᱥᱟᱺᱰᱤ᱾ ᱟᱫᱚᱭ ᱚᱝ ᱟᱫ ᱠᱤᱱᱟ, ᱟᱫᱚ ᱠᱤᱱ ᱡᱤᱣᱮᱫ ᱮᱱᱟ ᱟᱨ ᱪᱚᱴ ᱛᱮᱠᱤᱱ ᱩᱰᱟᱹᱣ ᱮᱱᱟ᱾ ᱩᱰᱟᱹᱣ ᱩᱰᱟᱹᱣ ᱛᱮᱠᱤᱱ ᱫᱟᱬᱟᱱᱟ᱾ ᱟᱵᱚᱜ ᱛᱷᱚᱞ ᱵᱟᱹᱠᱤᱱ ᱧᱟᱢ ᱛᱮ ᱴᱷᱟᱹᱠᱩᱨᱟᱜ ᱛᱤ ᱨᱮᱜᱮ ᱠᱤᱱ ᱟᱵᱚᱜᱼᱟ᱾ ᱱᱚᱛᱮ ᱥᱤᱧ ᱥᱟᱫᱚᱢ ᱥᱮᱨᱢᱟ ᱠᱷᱚᱱᱟᱜ ᱟᱬᱜᱚᱭᱮᱱᱟ ᱫᱟᱜ ᱧᱩ᱾ ᱫᱟᱜ ᱧᱩ ᱧᱩ ᱛᱮ ᱢᱚᱪᱟ ᱨᱮᱭᱟᱜ ᱯᱷᱚᱛᱚᱭᱮ ᱦᱤᱨᱤᱡ ᱚᱰᱚᱠ ᱟᱫᱟ᱾ ᱚᱱᱟ ᱯᱷᱚᱛᱚ ᱫᱟᱜ ᱨᱮ ᱪᱟᱯᱮᱭᱮᱱᱟ᱾ ᱩᱱᱨᱮ ᱟᱫᱚ ᱴᱷᱟᱹᱠᱩᱨ ᱦᱟᱸᱥ ᱦᱟᱹᱥᱤᱞ ᱪᱮᱬᱮᱭ ᱢᱮᱛᱟᱜ ᱠᱤᱱᱟ, "ᱫᱳ ᱚᱱᱟ ᱯᱷᱚᱛᱚ ᱨᱮ ᱟᱵᱚᱜ ᱵᱮᱱ᱾" ᱟᱫᱚ ᱠᱤᱱ ᱟᱵ ᱮᱱ ᱠᱷᱟᱱ ᱜᱚᱴᱟ ᱡᱚᱞᱟ ᱨᱮᱠᱤᱱ ᱫᱟᱬᱟᱱᱟ᱾ ᱚᱱᱟ ᱯᱷᱚᱛᱚ ᱞᱟᱹᱣᱠᱟᱹ ᱞᱮᱠᱟ ᱜᱚᱴᱟᱭ ᱟᱥᱮᱱ ᱠᱤᱱᱟ᱾ ᱟᱫᱚ ᱴᱷᱟᱹᱠᱩᱨ ᱠᱤᱱ ᱱᱮᱦᱚᱨ ᱟᱫᱮᱭᱟ, "ᱫᱟᱬᱟᱱ ᱢᱟᱞᱤᱧ ᱫᱟᱬᱟᱱ ᱠᱟᱱ ᱜᱮ, ᱢᱮᱱᱠᱷᱟᱱ ᱡᱚᱢᱟᱜ ᱵᱟᱹᱞᱤᱧ ᱧᱟᱢᱮᱫ ᱫᱚ᱾" ᱩᱱ ᱫᱚ ᱴᱷᱟᱹᱠᱩᱨ ᱫᱷᱟᱹᱨᱛᱤ ᱠᱮᱴᱮᱡ ᱞᱟᱹᱜᱤᱫ ᱮ ᱞᱟᱲᱟᱣ ᱮᱱᱟ ᱟᱨ ᱱᱚᱣᱟ ᱫᱷᱟᱹᱨᱛᱤ ᱯᱩᱨᱤᱭᱮ ᱠᱮᱴᱮᱡ ᱠᱮᱫᱟ ᱞᱮᱸᱰᱮᱫ ᱟᱨ ᱦᱚᱨᱚᱣᱟᱜ ᱠᱩᱨᱩᱢᱩᱴᱩ ᱛᱮ᱾ ᱫᱷᱟᱹᱨᱛᱤ ᱠᱮᱴᱮᱡ ᱮᱱ ᱠᱷᱟᱱ ᱴᱷᱟᱹᱠᱩᱨ ᱢᱮᱞᱟᱱ ᱴᱟᱺᱰᱤ ᱠᱚᱨᱮ ᱢᱤᱫ ᱢᱤᱫ ᱛᱮ ᱥᱤᱨᱟᱹᱢ ᱫᱟᱨᱮ, ᱫᱷᱩᱵᱤ ᱜᱷᱟᱥ, ᱠᱟᱨᱟᱢ ᱫᱟᱨᱮ, ᱛᱚᱯᱮ ᱥᱟᱨᱡᱚᱢ, ᱞᱟᱵᱟᱲ ᱟᱛᱱᱟᱜ, ᱞᱟᱰᱮᱭᱟ ᱢᱟᱛᱠᱚᱢ ᱟᱨ ᱡᱚᱛᱚ ᱞᱮᱠᱟᱱ ᱤᱛᱟᱹ ᱠᱚᱭ ᱮᱨ ᱠᱮᱫᱟ᱾ ᱟᱫᱚ ᱟᱹᱰᱤ ᱞᱮᱠᱟᱱ ᱫᱟᱨᱮ ᱥᱟᱠᱟᱢ, ᱡᱚ ᱵᱟᱦᱟ ᱮᱢᱟᱱ ᱛᱮ ᱱᱚᱣᱟ ᱫᱷᱟᱹᱨᱛᱤ ᱯᱩᱨᱤ ᱦᱟᱹᱞᱤ ᱦᱟᱹᱨᱭᱟᱹᱲ ᱛᱮ ᱥᱟᱡᱟᱣ ᱮᱱᱟ᱾ ᱩᱱ ᱡᱚᱦᱚᱜ ᱦᱟᱸᱥ ᱦᱟᱸᱥᱤᱞ ᱪᱮᱬᱮ ᱠᱤᱱ ᱫᱚ ᱥᱤᱨᱟᱹᱢ ᱫᱟᱹᱱᱫᱷᱤ ᱨᱮ ᱛᱩᱠᱟᱹ ᱵᱮᱱᱟᱣ ᱠᱟᱛᱮ ᱠᱤᱱ ᱵᱟᱥᱟᱭᱮᱱᱟ᱾